ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱟᱛᱟᱝ ᱫᱟᱨᱟᱢ᱾ ᱛᱤᱦᱤᱧ ᱤᱧ ᱥᱟᱶ ᱨᱮ ᱢᱮᱱᱟᱭᱟ ᱠᱟᱭᱞᱟᱥ, ᱟᱨ ᱠᱟᱭᱞᱟᱥ ᱥᱚᱸᱜᱮ ᱜᱤᱧ ᱜᱟᱞᱢᱟᱨᱟᱣᱟ᱾ ᱟᱨ ᱛᱤᱦᱤᱧ ᱱᱩᱭ ᱥᱚᱸᱜᱮ ᱱᱚᱣᱟ ᱜᱮ ᱤᱧ ᱠᱩᱞᱤ ᱡᱚᱝᱟᱜᱼᱟ ᱡᱮ ᱥᱟᱱᱛᱟᱞ ᱠᱩᱲᱤ, ᱢᱮᱛᱟᱜ ᱢᱮ, ᱡᱩᱞᱦᱟ, ᱢᱩᱥᱞᱟᱹ, ᱵᱟᱹᱱᱤᱭᱟᱹ, ᱵᱷᱚᱜᱚᱛ ᱮᱢᱟᱱ ᱡᱟᱹᱛ ᱨᱮ ᱠᱚ ᱡᱟᱶᱟᱭᱚᱜ ᱠᱟᱱᱟ᱾ ᱟᱫᱚ ᱪᱮᱫᱟᱜ ᱠᱚ ᱡᱟᱶᱟᱭᱚᱜ ᱠᱟᱱᱟ, ᱱᱚᱣᱟ ᱜᱮ ᱤᱧ ᱱᱩᱭ ᱴᱷᱮᱡ ᱠᱷᱚᱡ ᱵᱟᱰᱟᱭ ᱨᱮᱭᱟᱜ ᱤᱧ ᱠᱩᱨᱩᱢᱩᱴᱩᱭᱟ᱾ ᱦᱚᱸᱜᱼᱚᱭ ᱡᱮ ᱮᱴᱟᱜ ᱡᱟᱹᱛ ᱨᱮᱠᱚ ᱡᱟᱶᱟᱭᱚᱜ ᱠᱟᱱ ᱥᱟᱱᱛᱟᱞ ᱠᱩᱲᱤ, ᱱᱚᱣᱟ ᱨᱮ ᱟᱢ ᱪᱮᱫ ᱮᱢ ᱦᱩᱫᱤᱥᱮᱫ ᱠᱟᱱᱟ? ᱡᱚᱛᱚ ᱠᱷᱚᱡ ᱞᱟᱦᱟ ᱨᱮ ᱡᱚᱦᱟᱨ᱾ ᱛᱮᱦᱮᱧ ᱠᱚ ᱡᱟᱶᱟᱭᱚᱜ ᱠᱟᱱ ᱥᱟᱱᱛᱟᱞ ᱠᱩᱲᱤ ᱮᱴᱟᱜ ᱡᱟᱹᱛ ᱨᱮ, ᱱᱚᱣᱟ ᱨᱮ ᱤᱧ ᱡᱟᱵᱟᱵ ᱡᱟᱦᱟᱸᱧ ᱢᱮᱱᱮᱫ ᱠᱟᱱ, ᱱᱚᱣᱟ ᱫᱚ ᱩᱱᱠᱩ ᱢᱤᱫᱴᱮᱱ ᱵᱚᱞᱮ ᱜᱟᱞᱟᱛ ᱤᱭᱟᱹ ᱨᱮ ᱢᱮᱱᱟᱜ ᱠᱚᱣᱟ, ᱜᱟᱞᱟᱛ ᱦᱩᱫᱤᱥ ᱠᱷᱟᱹᱛᱤᱨ ᱛᱮ᱾ ᱵᱚᱞᱮ ᱡᱟᱶᱟᱭ ᱵᱟᱝ ᱞᱮᱠ ᱠᱟᱱᱟ᱾ ᱟᱵᱚ ᱢᱤᱫᱴᱮᱱ ᱟᱵᱚᱣᱟᱜ ᱥᱚᱢᱟᱡᱽ ᱢᱮᱱᱟᱜᱼᱟ, ᱟᱵᱚ ᱥᱚᱢᱟᱡᱽ ᱛᱟᱞᱟᱨᱮᱱ ᱠᱚᱲᱟ ᱥᱟᱶᱜᱮ ᱟᱵᱚᱣᱟᱜ ᱥᱟᱹᱜᱟᱹᱭ ᱥᱚᱢᱯᱚᱨᱠ ᱡᱚᱲᱟᱣ ᱡᱟᱹᱨᱩᱲ ᱠᱟᱱᱟ᱾ ᱵᱚᱞᱮ ᱟᱨ ᱡᱟᱶᱟᱭ ᱫᱚ ᱵᱟᱝ ᱡᱟᱹᱨᱩᱲ ᱠᱟᱱᱟ, ᱢᱮᱱᱠᱷᱟᱱ ᱠᱚ ᱡᱟᱶᱟᱭᱚᱜ ᱠᱟᱱᱟ᱾ ᱟᱫᱚ ᱱᱚᱣᱟ ᱫᱚ ᱟᱠᱚᱣᱟᱜ ᱢᱤᱫᱴᱮᱡ, ᱱᱚᱣᱟ ᱫᱚ ᱵᱚᱞᱮ ᱵᱟᱹᱲᱤᱡ ᱦᱩᱫᱤᱥ ᱠᱷᱟᱹᱛᱤᱨ ᱠᱟᱱᱟ᱾ ᱟᱨ ᱛᱤᱦᱤᱧ ᱵᱚᱱ ᱧᱮᱞ ᱞᱮᱠᱷᱟᱡ ᱟᱵᱚ ᱟᱰᱮ ᱯᱟᱥᱮ ᱨᱮ ᱟᱭᱢᱟ ᱡᱟᱹᱛ ᱠᱚ ᱵᱟᱥᱟᱣ ᱠᱟᱱᱟ᱾ ᱱᱩᱠᱩ ᱠᱚ ᱦᱚᱭᱛᱚ ᱠᱚᱞᱮᱡᱽ ᱨᱮ, ᱦᱚᱭᱛᱚ ᱥᱠᱩᱞ ᱨᱮ, ᱦᱚᱭᱛᱚ ᱡᱟᱦᱟᱸ ᱥᱮᱫ ᱨᱮᱠᱚ ᱠᱟᱹᱢᱤᱭᱮᱫᱟ, ᱚᱱᱛᱮ ᱨᱮ ᱩᱱᱠᱩ ᱠᱚ ᱦᱚᱲ ᱥᱟᱶ ᱠᱚ ᱧᱟᱯᱟᱢ ᱨᱚᱯᱚᱲᱚᱜ ᱠᱟᱱᱟ᱾ ᱧᱟᱯᱟᱢ ᱨᱚᱯᱚᱲ ᱠᱟᱛᱮ ᱩᱱᱠᱩ ᱛᱟᱞᱟᱨᱮ ᱚᱱᱠᱟᱱ ᱵᱚᱞᱮ ᱚᱠᱟ ᱜᱟᱛᱮ ᱥᱟᱹᱜᱟᱹᱭ ᱵᱮᱱᱟᱜ ᱠᱟᱱ ᱛᱟᱠᱚᱣᱟ᱾ ᱚᱱᱠᱟ ᱚᱱᱠᱟ ᱛᱮᱜᱮ ᱩᱱᱠᱩ ᱵᱚᱞᱮ ᱚᱠᱟ ᱵᱟᱯᱞᱟᱜ ᱦᱟᱹᱵᱤᱡ ᱨᱮᱭᱟᱜ ᱵᱚᱞᱮ ᱩᱱᱠᱩ ᱠᱚ ᱜᱚᱴᱟᱭᱮᱫ ᱠᱟᱱᱟ᱾ ᱦᱮᱸ, ᱦᱚᱸᱜᱼᱚ ᱱᱚᱝᱠᱟ ᱛᱮᱠᱚ ᱡᱟᱶᱟᱭᱚᱜ ᱠᱟᱱᱟ᱾ ᱦᱮᱸ, ᱟᱫᱚ ᱦᱚᱸᱜᱼᱚᱭ ᱱᱚᱣᱟ ᱜᱮ ᱡᱮ ᱥᱟᱱᱛᱟᱞ ᱠᱩᱲᱤ ᱱᱚᱣᱟ ᱠᱚ ᱦᱩᱫᱤᱥᱮᱫ ᱠᱟᱱᱟ ᱡᱮ ᱮᱴᱟᱜ ᱡᱟᱹᱛ ᱨᱮ ᱡᱟᱶᱟᱭ ᱠᱟᱛᱮᱫ ᱫᱚ ᱥᱩᱠ ᱨᱮᱧ ᱛᱟᱦᱮᱱᱟ, ᱟᱹᱰᱤ ᱢᱚᱡᱽ ᱨᱮᱧ ᱛᱟᱦᱮᱱᱟ, ᱵᱟᱭ ᱠᱟᱹᱢᱤ ᱦᱚᱪᱚᱭᱤᱧᱟ, ᱱᱚᱣᱟ ᱠᱚ ᱦᱩᱫᱤᱥᱮᱫ ᱠᱟᱱᱟ᱾ ᱟᱫᱚ ᱱᱚᱣᱟ ᱫᱚ ᱪᱮᱫ ᱞᱮᱠᱟ ᱛᱮᱠᱚ ᱦᱩᱫᱤᱥᱮᱫ ᱠᱟᱱᱟ? ᱱᱚᱝᱠᱟ ᱦᱚᱸ ᱧᱮᱞᱚᱜ ᱠᱟᱱᱟ ᱡᱮ ᱮᱴᱟᱜ ᱡᱟᱹᱛ ᱨᱮ ᱡᱟᱶᱟᱭ ᱠᱟᱛᱮᱫ ᱟᱭᱢᱟ ᱠᱩᱲᱤ ᱦᱚᱯᱚᱱ ᱠᱚ ᱜᱚᱡ ᱜᱤᱰᱤ ᱟᱠᱟᱫ ᱠᱚᱣᱟ᱾ ᱮᱱᱨᱮᱦᱚᱸ ᱪᱮᱫᱟᱜ ᱵᱟᱠᱚ ᱟᱹᱠᱤᱞᱚᱜ ᱠᱟᱱᱟ ᱥᱟᱱᱛᱟᱞ ᱠᱩᱲᱤ? ᱟᱫᱚ ᱚᱱᱟ ᱠᱚ ᱡᱚᱛᱚ ᱠᱷᱚᱵᱚᱨ ᱠᱚ ᱵᱟᱲᱟᱭ ᱠᱟᱱ ᱜᱮᱭᱟ᱾ ᱟᱫᱚ ᱚᱠᱚᱭ ᱦᱟᱸᱜ ᱤᱫᱤᱭᱮᱫᱮᱭᱟ ᱦᱟᱸᱜ ᱮᱴᱟᱜ ᱡᱟᱹᱛ, ᱩᱱᱤ ᱡᱚᱛᱚᱭ ᱞᱟᱹᱭᱟᱭ ᱜᱮᱭᱟ, ᱱᱚᱝᱠᱟ ᱱᱚᱝᱠᱟ ᱵᱚᱞᱮ ᱠᱚ ᱜᱚᱡᱮᱫ ᱠᱚᱣᱟ, ᱟᱞᱮ ᱯᱮ ᱱᱚᱜᱼᱚ ᱱᱚᱝᱠᱟᱢ ᱤᱫᱤᱭᱮᱫᱤᱧᱟ᱾ ᱟᱫᱚ ᱚᱱᱟ ᱡᱚᱛᱚ ᱩᱱᱤ ᱤᱭᱟᱹᱭᱮᱭᱟ, ᱞᱟᱹᱭᱟ ᱵᱚᱞᱮ ᱵᱟᱹᱧ ᱱᱚᱝᱠᱟ ᱢᱮᱭᱟ ᱤᱧ ᱫᱚ, ᱮᱠᱫᱚᱢ ᱯᱩᱨᱟᱹ ᱩᱱᱤ ᱡᱟᱸᱜᱟ ᱡᱚᱴᱮᱫ ᱠᱟᱛᱮ, ᱦᱮᱸ, ᱵᱤᱥᱣᱟᱹᱥ ᱵᱚᱞᱮ ᱮᱠᱟᱞ ᱯᱩᱨᱟᱹ ᱠᱚ, ᱩᱱᱠᱩ ᱠᱚ ᱮᱠᱫᱚᱢ ᱠᱚ ᱯᱨᱚᱢᱤᱥ ᱫᱟ ᱵᱚᱞᱮ᱾ ᱦᱮᱸ, ᱦᱮᱸ᱾ ᱦᱮᱸ, ᱯᱨᱚᱢᱤᱥ ᱫᱟ ᱮᱠᱫᱚᱢ ᱵᱟᱹᱧ ᱱᱚᱝᱠᱟ ᱢᱮᱭᱟ, ᱟᱨ ᱚᱱᱟ ᱨᱮᱠᱚ ᱯᱟᱹᱛᱭᱟᱹᱜ ᱠᱟᱱᱟ, ᱟᱨ ᱚᱱᱠᱟ ᱠᱟᱛᱮ ᱠᱚ ᱤᱫᱤᱭᱮᱫ ᱠᱚᱣᱟ᱾ ᱥᱟᱱᱛᱟᱞ ᱠᱚᱲᱟ ᱠᱚ ᱟᱭᱢᱟ ᱥᱟᱱᱛᱟᱲ ᱠᱩᱲᱤ ᱥᱚᱸᱜᱮ ᱫᱩᱞᱟᱹᱲ ᱥᱟᱹᱜᱟᱹᱭ ᱠᱚ ᱡᱚᱲᱟᱣ ᱠᱟᱜ ᱠᱟᱱᱟ᱾ ᱢᱮᱱᱠᱷᱟᱱ ᱟᱭᱢᱟ ᱠᱚᱲᱟ, ᱢᱟᱱᱮ, ᱟᱭᱢᱟ ᱠᱩᱲᱤ ᱦᱚᱲ ᱥᱚᱸᱜᱮ ᱫᱩᱞᱟᱹᱲ ᱥᱟᱹᱜᱟᱹᱭᱮᱢ ᱡᱚᱲᱟᱣ ᱠᱟᱜ ᱠᱷᱟᱡ, ᱩᱱᱠᱩ ᱠᱚ ᱡᱚᱛᱚ ᱠᱩᱲᱤ ᱫᱚ ᱵᱟᱢ ᱟᱹᱜᱩ ᱫᱟᱲᱮᱭᱟᱭᱟ, ᱢᱤᱫᱴᱮᱡ ᱠᱩᱲᱤ ᱜᱮᱭ ᱟᱹᱜᱩᱭᱮᱭᱟ᱾ ᱢᱮᱱᱠᱷᱟᱱ ᱱᱚᱣᱟ ᱞᱮᱠᱟᱛᱮ ᱩᱱᱠᱩᱣᱟᱜ ᱡᱮ ᱚᱠᱟ ᱠᱚ ᱟᱭᱢᱟ ᱦᱚᱲ ᱥᱚᱸᱜᱮ ᱠᱚ ᱧᱮᱞᱮᱫ ᱠᱚᱣᱟ ᱡᱮ ᱦᱟᱹᱱᱤ ᱠᱩᱲᱤ ᱢᱟ ᱦᱟᱹᱭ ᱠᱚᱲᱟ ᱥᱚᱸᱜᱮ ᱱᱚᱝᱠᱟ ᱜᱟᱛᱮ ᱥᱟᱹᱜᱟᱹᱭ ᱢᱮᱱᱟᱭ, ᱱᱟᱹᱭ ᱠᱩᱲᱤ ᱢᱟ ᱦᱟᱹᱱᱤ ᱠᱚᱲᱟ ᱥᱚᱸᱜᱮ ᱜᱟᱛᱮ ᱥᱟᱹᱜᱟᱹᱭ ᱢᱮᱱᱟᱭ, ᱚᱱᱠᱟ ᱞᱮᱠᱟᱛᱮ ᱩᱱᱠᱩ ᱠᱩᱲᱤ ᱦᱚᱯᱚᱱ ᱮᱴᱟᱜ ᱠᱚ ᱠᱚᱲᱟ ᱠᱚ ᱵᱟᱠᱚ ᱤᱫᱤᱭᱮᱫ ᱠᱚᱣᱟ᱾ ᱟᱨ ᱱᱚᱝᱠᱟ ᱵᱟᱠᱚ ᱤᱫᱤᱭᱮᱫ ᱠᱚ ᱞᱮᱠᱟᱛᱮ ᱯᱚᱨ ᱡᱟᱹᱛ ᱥᱮᱫ ᱩᱱᱠᱩ ᱠᱚ ᱚᱱᱠᱟ ᱠᱚ ᱪᱟᱞᱟᱜ ᱠᱟᱱᱟ, ᱱᱚᱣᱟ ᱦᱚᱸ ᱦᱩᱭ ᱫᱟᱲᱮᱭᱟᱜᱼᱟ᱾ ᱱᱚᱣᱟ ᱦᱩᱭ ᱫᱟᱲᱮᱭᱟᱜ ᱜᱮᱭᱟ᱾ ᱛᱮᱦᱮᱧ ᱥᱟᱹᱨᱤᱜᱮ ᱚᱱᱮ ᱚᱱᱠᱟ ᱢᱤᱫᱴᱮᱡ ᱠᱩᱲᱤ ᱜᱮ ᱟᱹᱜᱩᱭᱟ ᱦᱟᱸᱜ, ᱟᱫᱚ ᱚᱱᱟ ᱟᱰᱮ ᱯᱟᱥᱮ ᱨᱮᱱ ᱫᱚ ᱩᱱᱤ ᱠᱩᱲᱤ ᱫᱚᱠᱚ ᱵᱟᱰᱟᱭ ᱪᱟᱵᱟᱣ ᱠᱟᱫᱮᱭᱟ ᱵᱚᱞᱮ ᱱᱩᱭ ᱠᱚᱲᱟ ᱥᱚᱸᱜᱮ ᱱᱩᱭ ᱫᱚᱭ ᱨᱚᱲᱮᱫ ᱠᱟᱱ ᱛᱟᱦᱮᱸᱫ᱾ ᱦᱮᱸ᱾ ᱟᱫᱚ ᱩᱱᱤ ᱫᱚ ᱦᱟᱸᱜ ᱵᱟᱠᱚ ᱤᱫᱤᱭᱮᱭᱟ, ᱥᱮ ᱡᱟᱦᱟᱸᱭ ᱠᱚᱲᱟ ᱦᱟᱸᱜ ᱚᱱᱠᱟᱛᱮ ᱚᱱᱮ ᱠᱚ ᱞᱟᱹᱭ ᱵᱟᱲᱟᱭ ᱜᱮᱭᱟ ᱛᱚ, ᱦᱮᱸ᱾ ᱤᱧ ᱫᱚ ᱱᱩᱭ ᱠᱚᱲᱟ ᱥᱚᱸᱜᱮ, ᱠᱩᱲᱤ ᱦᱚᱸᱭ ᱞᱟᱹᱭ ᱵᱟᱲᱟᱭᱟ ᱥᱮ ᱠᱚᱲᱟ ᱦᱚᱸᱭ ᱞᱟᱹᱭ ᱵᱟᱲᱟᱭᱟ᱾ ᱟᱫᱚ ᱤᱫᱤ ᱡᱚᱠᱷᱚᱡ ᱫᱚ ᱩᱱᱤ ᱫᱚ ᱵᱟᱭ ᱤᱫᱤᱭᱮᱭᱟ᱾ ᱦᱮᱸ᱾ ᱟᱨ ᱪᱮᱫᱟᱜ ᱛᱮ ᱩᱱᱤ ᱢᱟ ᱦᱟᱹᱱᱤ ᱤᱫᱤ ᱞᱮᱫᱮ, ᱩᱱᱤ ᱵᱟᱲᱟᱭᱟ, ᱤᱧ ᱫᱚ ᱱᱩᱭ ᱠᱩᱲᱤ ᱫᱚ ᱵᱟᱹᱧ ᱤᱫᱤᱭᱟ, ᱦᱟᱹᱱᱤ ᱤᱫᱤᱭᱟ, ᱦᱟᱹᱱᱤ ᱥᱚᱸᱜᱮ ᱡᱟᱶᱟᱭᱚᱜ ᱠᱟᱱ ᱛᱟᱦᱮᱱᱟ᱾ ᱦᱮᱸ᱾ ᱟᱫᱚ ᱦᱚᱸᱜᱼᱚ ᱱᱚᱝᱠᱟᱛᱮ ᱠᱩᱲᱤ ᱦᱚᱯᱚᱱ ᱛᱤᱦᱤᱧ ᱵᱚᱞᱮ ᱟᱵᱚᱣᱟᱜ ᱥᱚᱢᱟᱡᱽ ᱨᱮ ᱩᱱᱠᱩ ᱨᱟᱹᱫᱤᱜ ᱞᱮᱠᱟᱭ ᱟᱹᱭᱠᱟᱹᱣᱟ᱾ ᱟᱨ ᱠᱩᱲᱤ ᱦᱚᱯᱚᱱ ᱫᱚ ᱛᱮ ᱟᱠᱚ ᱛᱮᱫᱚ ᱵᱟᱠᱚ ᱡᱟᱶᱟᱭᱚᱜᱼᱟ, ᱚᱱᱟ ᱠᱚ ᱢᱮᱱ ᱠᱮᱭᱟ, ᱢᱤᱫᱴᱮᱡ ᱨᱟᱭᱵᱟᱨᱮ ᱦᱤᱡᱩᱜᱼᱟ᱾ ᱦᱮᱸ᱾ ᱟᱫᱚ ᱨᱟᱭᱵᱟᱨ ᱜᱮ ᱵᱟᱠᱚ ᱨᱟᱭᱵᱟᱨᱟᱭ, ᱨᱟᱭᱵᱟᱨ ᱜᱮ ᱵᱟᱠᱚ ᱨᱟᱭᱵᱟᱨᱟᱭ, ᱩᱱᱤ ᱠᱚ ᱵᱟᱲᱟᱭ ᱪᱟᱵᱟᱣ ᱠᱟᱫᱮᱭᱟ, ᱱᱩᱭ ᱫᱚ ᱦᱚᱸᱜᱼᱚ ᱱᱚᱝᱠᱟᱱ ᱜᱮᱭᱟᱭ᱾ ᱦᱮᱸ, ᱟᱫᱚ ᱱᱚᱣᱟ ᱨᱮ ᱢᱤᱫ ᱞᱮᱠᱟᱛᱮ ᱠᱚᱲᱟ ᱦᱚᱯᱚᱱᱟᱜ ᱦᱚᱸ ᱟᱹᱰᱤ ᱢᱟᱨᱟᱝ ᱵᱷᱩᱞ ᱠᱟᱱᱟ᱾ ᱠᱚᱲᱟ ᱦᱚᱯᱚᱱ ᱦᱚᱸ ᱱᱚᱜᱼᱚ ᱱᱚᱝᱠᱟ ᱠᱚ ᱠᱟᱹᱢᱤᱭᱮᱫ ᱠᱟᱱᱟ ᱡᱮ ᱟᱭᱢᱟ ᱠᱩᱲᱤ ᱦᱚᱲ ᱥᱚᱸᱜᱮ ᱱᱚᱝᱠᱟ ᱞᱚᱴ ᱜᱷᱚᱴ ᱠᱚ ᱠᱟᱹᱢᱤᱭᱮᱫᱟ᱾ ᱥᱮ ᱱᱚᱣᱟ ᱨᱮ ᱪᱮᱫ ᱮᱢ ᱢᱮᱱ ᱦᱚᱪᱚᱭᱮᱫᱟ? ᱦᱮᱸ, ᱦᱮᱸ, ᱚᱱᱠᱟ ᱫᱚ ᱵᱟᱝ ᱴᱷᱤᱠ ᱠᱟᱱᱟ᱾ ᱟᱫᱚ ᱦᱚᱸᱜᱼᱚ ᱱᱚᱝᱠᱟ ᱠᱚ ᱪᱤᱠᱟᱹᱭᱮᱫ ᱠᱟᱱᱟ ᱟᱨ ᱟᱵᱚ ᱥᱚᱢᱟᱡᱽ ᱨᱮᱱ ᱦᱚᱲ ᱜᱮ ᱦᱟᱸᱜ ᱚᱱᱟ ᱫᱚ ᱛᱟᱭᱚᱢ ᱛᱮ ᱯᱩᱨᱟᱹ ᱛᱮ ᱵᱟᱭ ᱮᱠᱥᱮᱯᱴ ᱮᱭᱟ, ᱩᱱᱤ ᱵᱟᱭ ᱨᱟᱭᱵᱟᱨᱮᱭᱟ᱾ ᱥᱮ ᱩᱱᱤ ᱠᱚᱲᱟ ᱟᱨᱦᱚᱸ ᱟᱰᱮ ᱯᱟᱥᱮ ᱨᱮᱱ ᱚᱠᱚᱭ ᱠᱚ ᱵᱟᱲᱟᱭ ᱠᱟᱫᱮᱭᱟ, ᱩᱱᱤ ᱦᱚᱸ ᱵᱟᱭ ᱤᱫᱤᱭᱮᱭᱟ ᱦᱟᱸᱜ᱾ ᱦᱮᱸ᱾ ᱟᱫᱚ ᱩᱱᱤ ᱠᱩᱲᱤ ᱫᱚ ᱚᱲᱟᱜ ᱨᱮ ᱛᱟᱦᱮᱱ ᱠᱷᱟᱡ ᱢᱟ ᱛᱮ ᱚᱱᱮ ᱠᱚ ᱢᱮᱱᱟ, ᱠᱩᱲᱤ ᱜᱤᱫᱽᱨᱟᱹ ᱫᱚ ᱚᱲᱟᱜ ᱨᱮ ᱵᱟᱠᱚ ᱛᱟᱦᱮᱱᱟ᱾ ᱩᱱᱤ ᱦᱚᱸ ᱢᱤᱫᱴᱮᱱ ᱡᱟᱶᱟᱭᱚᱜ ᱨᱮᱭᱟᱜ ᱥᱚᱠ ᱢᱮᱱᱟᱜ ᱛᱟᱭᱟ, ᱡᱟᱦᱟᱸᱭ ᱴᱷᱮᱡ ᱛᱟᱦᱮᱱ ᱨᱮᱭᱟᱜ᱾ ᱦᱮᱸ᱾ ᱛᱚᱵᱮ ᱱᱚᱝᱠᱟ ᱞᱮᱠᱟᱛᱮ ᱚᱱᱠᱟᱱ ᱠᱚ ᱠᱩᱲᱤ ᱫᱚ ᱟᱵᱚ ᱥᱟᱱᱛᱟᱞ ᱥᱚᱢᱟᱡᱽ ᱨᱮᱱ ᱵᱟᱠᱚ ᱮᱠᱥᱮᱯᱴ ᱮᱫ ᱠᱚᱣᱟ᱾ ᱢᱮᱱᱠᱷᱟᱱ ᱟᱵᱚ ᱴᱷᱮᱡ ᱵᱚᱞᱮ ᱪᱮᱫ ᱢᱮᱱᱟᱜᱼᱟ, ᱢᱤᱫᱴᱮᱱ ᱵᱚᱞᱮ ᱟᱭᱢᱟ ᱰᱷᱮᱨ ᱢᱤᱫᱴᱮᱱ ᱪᱷᱩᱴ ᱵᱚᱞᱮ ᱢᱮᱱᱟᱜᱼᱟ ᱟᱵᱚ ᱥᱟᱱᱛᱟᱞ ᱥᱚᱢᱟᱡᱽ ᱨᱮ, ᱚᱠᱟ ᱫᱚ ST ᱪᱷᱩᱴ ᱢᱮᱱᱟᱜᱼᱟ᱾ ᱦᱮᱸ᱾ ᱟᱫᱚ ᱢᱟᱱᱮ ᱮᱴᱟᱜ ᱡᱟᱹᱛ ᱨᱮ ᱡᱟᱶᱟᱭᱮᱱ ᱠᱷᱟᱡ, ᱦᱮᱸ᱾ ᱩᱱᱤ ᱫᱚ ᱚᱱᱠᱟ ᱞᱮᱠᱟᱨᱮ ᱯᱷᱟᱭᱫᱟ ᱨᱮᱭ ᱫᱚᱦᱚᱭᱮᱭᱟ, ᱵᱚᱞᱮ ᱩᱱᱤ ᱫᱚ ᱪᱮᱫ ᱢᱩᱠᱷᱤᱭᱟᱹ ᱨᱮ, ᱪᱮᱫ ᱠᱚᱨᱮ ᱪᱚ ᱩᱱᱤ ᱛᱤᱸᱜᱩ ᱨᱮᱭᱟᱜ ᱠᱩᱨᱩᱢᱩᱴᱩᱭᱟ᱾ ᱦᱮᱸ᱾ ᱦᱮᱸ᱾ ᱥᱮ ᱱᱩᱠᱨᱤ ᱨᱮᱦᱚᱸ ᱩᱱᱤ ᱦᱳᱭ ᱠᱷᱟᱡ, ᱱᱩᱠᱨᱤ ᱠᱟᱱ ᱠᱷᱟᱡ ᱥᱟᱱᱛᱟᱞ ᱠᱩᱲᱤ ᱢᱟ ᱟᱹᱰᱤ ᱢᱚᱡᱽ ᱛᱮᱜᱮ ᱩᱱᱤ ᱦᱮᱸ, ᱚᱞᱚᱜ ᱯᱟᱲᱦᱟᱜ ᱠᱩᱲᱤ ᱠᱟᱱ ᱠᱷᱟᱡ ᱢᱟ ᱩᱱᱤ ᱠᱩᱨᱩᱢᱩᱴᱩᱭᱮᱭᱟᱭ᱾ ᱦᱮᱸ᱾ ᱟᱨ ᱱᱩᱠᱨᱤ ᱪᱟᱹᱠᱨᱤ ᱧᱟᱢ ᱦᱚᱪᱚᱭᱟ, ᱚᱱᱠᱟᱛᱮ ᱩᱱᱤ ᱯᱷᱟᱭᱫᱟᱭ ᱩᱴᱷᱟᱹᱣᱟ᱾ ᱦᱮᱸ᱾ ᱢᱮᱱᱠᱷᱟᱱ ᱩᱱᱤ ᱫᱚ ᱮᱴᱟᱜ ᱡᱟᱹᱛ ᱫᱚ ᱵᱚᱞᱮ ᱚᱱᱠᱟ ᱰᱷᱮᱨ ᱵᱟᱠᱚ ᱦᱩᱫᱤᱥᱟ, ᱵᱚᱞᱮ ᱱᱩᱭ ᱫᱚ ᱦᱟᱹᱱᱤ ᱴᱷᱮᱡ ᱡᱟᱶᱟᱭ ᱞᱮᱱᱟ, ᱦᱟᱱᱠᱟ ᱱᱟᱝᱠᱟ ᱵᱟᱲᱟᱭ ᱞᱮᱱᱟ, ᱚᱱᱟ ᱠᱚᱫᱚ ᱵᱟᱠᱚ ᱦᱩᱫᱤᱥᱟ᱾ ᱟᱨ ᱚᱱᱠᱟ ᱞᱮᱠᱟ ᱠᱷᱟᱡ ᱢᱟ ᱵᱟᱭ ᱤᱫᱤ ᱠᱮᱭᱟ ᱩᱱᱤ᱾ ᱩᱱᱤ ᱫᱚ ᱟᱡ ᱯᱷᱟᱭᱫᱟᱭ ᱩᱴᱷᱟᱹᱣᱟ, ᱯᱚᱭᱥᱟ ᱤᱧ ᱪᱤᱠᱟᱹ ᱞᱮᱠᱟᱛᱮ ᱵᱚᱞᱮ ᱤᱧ ᱦᱩᱭᱩᱜᱼᱟ᱾ ᱦᱩᱭᱩᱜᱼᱟ ᱯᱚᱭᱥᱟ, ᱚᱱᱟ ᱨᱮᱭᱟᱜ ᱠᱚ ᱦᱩᱫᱤᱥ ᱮᱫᱟ᱾ ᱦᱮᱸ᱾ ᱟᱨ ᱦᱚᱸᱜᱼᱚᱭ ᱡᱮ ᱥᱟᱱᱛᱟᱲ ᱠᱩᱲᱤ ᱟᱹᱰᱤ ᱦᱤᱨᱤᱡ ᱯᱟᱹᱥᱤᱨ ᱱᱚᱝᱠᱟ ᱢᱮᱱᱟᱜ ᱠᱚᱣᱟ, ᱡᱟᱦᱟᱸ ᱨᱮᱜᱮ ᱢᱮᱞᱟ ᱴᱷᱮᱞᱟ, ᱧᱤᱫᱟᱹ ᱧᱩᱛ ᱠᱚ ᱫᱟᱬᱟᱱ ᱠᱟᱱᱟ, ᱱᱚᱣᱟ ᱛᱮᱦᱚᱸ ᱟᱹᱰᱤ ᱢᱟᱨᱟᱝ ᱢᱩᱥᱠᱤᱞᱟᱜ ᱦᱩᱭᱩᱜ ᱠᱟᱱᱟ᱾ ᱢᱮᱱᱠᱷᱟᱱ ᱱᱚᱣᱟ ᱨᱮ ᱜᱚᱜᱚ ᱵᱟᱵᱟ ᱱᱚᱝᱠᱟᱱᱟᱜ ᱫᱟᱵᱚᱱ ᱠᱟᱛᱷᱟ ᱥᱮ ᱱᱚᱝᱠᱟ ᱧᱤᱫᱟᱹ ᱧᱩᱛ ᱵᱟᱝ ᱫᱟᱬᱟ ᱦᱚᱪᱚ ᱠᱚ ᱨᱮᱭᱟᱜ ᱥᱟᱱᱛᱟᱲ ᱜᱟᱨᱡᱮᱱ ᱠᱚ ᱱᱚᱣᱟ ᱠᱚ ᱨᱮᱭᱟᱜ ᱦᱚᱸ ᱯᱟᱥᱮᱡ ᱵᱟᱠᱚ ᱪᱤᱠᱟᱹᱭᱮᱫ ᱠᱟᱱᱟ᱾ ᱵᱟᱠᱚ ᱪᱤᱠᱟᱹᱭᱮᱫ ᱠᱟᱱᱟ᱾ ᱠᱟᱛᱷᱟ ᱫᱚ ᱱᱚᱝᱠᱟ ᱠᱚ ᱦᱮᱣᱟᱣ ᱠᱟᱱᱟ, ᱢᱤᱫᱴᱮᱱ ᱡᱩᱫᱤ ᱢᱟᱱᱟᱭ ᱠᱷᱟᱡ, ᱩᱱᱤ ᱚᱱᱠᱟᱭᱟ, ᱦᱟᱹᱱᱠᱩ ᱠᱚᱦᱚᱸ ᱠᱚ ᱱᱚᱝᱠᱟ ᱵᱟᱲᱟᱭ ᱠᱟᱱᱟ᱾ ᱠᱟᱛᱷᱟ ᱫᱚ ᱵᱚᱞᱮ ᱵᱩᱜᱤ ᱵᱟᱹᱲᱤᱡ ᱵᱟᱵᱚᱱ ᱦᱩᱫᱤᱥ ᱫᱟᱲᱮᱭᱟᱜ ᱠᱟᱱᱟ᱾ ᱦᱮᱸ, ᱦᱮᱸ᱾ ᱟᱫᱚ ᱚᱱᱟ ᱠᱷᱟᱹᱛᱤᱨ ᱛᱮᱜᱮ ᱱᱚᱣᱟ ᱫᱚ ᱱᱚᱝᱠᱟ ᱦᱩᱭᱩᱜ ᱠᱟᱱᱟ᱾ ᱟᱫᱚ ᱛᱤᱦᱤᱧ ᱱᱚᱣᱟ ᱠᱚ ᱵᱚᱞᱮ ᱠᱚᱱᱴᱨᱳᱞ ᱞᱟᱹᱜᱤᱫ ᱫᱚ ᱚᱠᱚᱭ ᱟᱵᱚᱨᱮᱱ ᱢᱟᱹᱡᱷᱤ ᱵᱟᱵᱟ ᱠᱚ ᱢᱮᱱᱟᱜ ᱠᱚᱣᱟ, ᱦᱮᱸ, ᱦᱮᱸ, ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱱᱩᱠᱩ ᱠᱚ ᱢᱤᱫᱴᱮᱡ ᱠᱮᱴᱮᱡ ᱠᱚᱫᱚᱢ ᱠᱚ ᱩᱴᱷᱟᱹᱣ ᱞᱮᱠᱷᱟᱡ ᱱᱚᱣᱟ ᱠᱚᱫᱚ ᱡᱚᱛᱚ ᱴᱷᱤᱠᱚᱜᱼᱟ᱾ ᱦᱮᱸ, ᱦᱮᱸ᱾ ᱟᱫᱚ ᱱᱩᱠᱩ ᱨᱮᱜᱮ ᱟᱜᱟ ᱜᱚᱸᱰᱟ ᱢᱮᱱᱟᱜᱼᱟ᱾ ᱟᱨ ᱥᱟᱶᱛᱮ ᱚᱲᱟᱜ ᱨᱮᱱ ᱦᱚᱸ, ᱟᱨ ᱚᱲᱟᱜ ᱨᱮᱱ ᱡᱩᱫᱤ ᱱᱚᱣᱟ ᱠᱚ ᱵᱟᱠᱚ ᱞᱟᱹᱭ ᱠᱷᱟᱡ ᱵᱚᱞᱮ ᱱᱚᱝᱠᱟ ᱱᱚᱝᱠᱟ ᱢᱩᱥᱠᱤᱞᱟᱜ ᱦᱩᱭᱩᱜ ᱠᱟᱱᱟ, ᱱᱚᱣᱟ ᱪᱤᱠᱟᱹᱛᱮ ᱥᱚᱢᱟᱫᱷᱟᱱ ᱦᱩᱭᱩᱜᱼᱟ, ᱛᱚᱵᱮ ᱪᱤᱠᱟᱹᱛᱮ ᱩᱱᱠᱩ ᱦᱚᱸᱠᱚ ᱵᱟᱰᱟᱭᱟ? ᱦᱮᱸ᱾ ᱟᱫᱚ ᱟᱨ ᱱᱚᱝᱠᱟ ᱢᱤᱫ ᱵᱟᱨ ᱟᱹᱛᱩ ᱢᱮᱱᱟᱜᱼᱟ ᱡᱮ ᱚᱱᱟ ᱟᱹᱛᱩ ᱠᱚᱨᱮ ᱫᱚ ᱟᱢ ᱡᱟᱦᱟᱱ ᱡᱟᱹᱛ ᱨᱮᱜᱮ ᱡᱟᱶᱟᱭᱚᱜ ᱢᱮ, ᱪᱷᱩᱴ ᱜᱮᱭᱟ ᱥᱟᱱᱛᱟᱲ ᱠᱩᱲᱤ ᱠᱚ, ᱪᱮᱫ ᱦᱚᱸ ᱚᱱᱟ ᱨᱮᱭᱟᱜ ᱵᱤᱪᱟᱹᱨ ᱵᱟᱹᱭᱥᱤ ᱜᱮ ᱵᱟᱹᱱᱩᱜᱼᱟ᱾ ᱢᱮᱱᱠᱷᱟᱱ ᱱᱚᱣᱟ ᱠᱚ ᱟᱹᱛᱩ ᱨᱮᱱ ᱢᱟᱹᱡᱷᱤ ᱯᱟᱨᱜᱟᱱᱟ ᱥᱮ ᱯᱟᱨᱟᱱᱤᱠ ᱫᱚ ᱥᱟᱱᱛᱟᱞᱟᱜ ᱚᱠᱟ ᱠᱟᱹᱢᱤ ᱡᱟᱹᱨᱩᱲ ᱠᱟᱱᱟ, ᱚᱱᱟ ᱞᱮᱠᱟᱛᱮ ᱵᱟᱠᱚ ᱠᱟᱹᱢᱤᱭᱮᱫ ᱠᱟᱱᱟ᱾ ᱦᱚᱸᱜᱼᱚ ᱱᱚᱣᱟ ᱦᱚᱸ ᱟᱹᱰᱤ ᱢᱟᱨᱟᱝ ᱱᱚᱣᱟ ᱦᱚᱸ ᱟᱹᱰᱤ ᱢᱟᱨᱟᱝ ᱠᱚᱢᱡᱩᱨᱤ ᱠᱟᱱᱟ᱾ ᱵᱚᱞᱮ ᱡᱚᱛᱚ ᱠᱷᱚᱡ ᱫᱚ ᱟᱵᱚᱣᱟᱜ ᱵᱮᱵᱚᱥᱛᱷᱟ ᱜᱮ ᱜᱟᱲᱵᱟᱲᱟᱣ ᱪᱟᱵᱟᱣ ᱠᱟᱱᱟ᱾ ᱱᱚᱣᱟ ᱵᱮᱵᱚᱥᱛᱷᱟ ᱵᱟᱵᱚᱱ ᱥᱩᱫᱷᱟᱹᱨ ᱞᱮᱠᱷᱟᱡ, ᱢᱤᱫᱴᱮᱡ ᱵᱚᱞᱮ ᱱᱤᱭᱚᱢ ᱪᱮᱫ ᱠᱟᱱᱟ ᱚᱱᱠᱟ ᱞᱮᱠᱟᱛᱮ ᱵᱚᱱ ᱪᱟᱞᱟᱣ ᱞᱮᱱᱠᱷᱟᱡ ᱫᱚ ᱡᱚᱛᱚ ᱥᱟᱹᱦᱤ ᱜᱮᱭᱟ ᱦᱟᱸᱜ᱾ ᱦᱮᱸ, ᱦᱮᱸ, ᱦᱮᱸ᱾ ᱟᱫᱚ ᱦᱚᱸᱜᱼᱚ ᱱᱚᱣᱟ ᱠᱷᱟᱹᱛᱤᱨ ᱛᱮᱜᱮ ᱱᱚᱣᱟ ᱠᱚᱫᱚ ᱦᱩᱭᱩᱜ ᱠᱟᱱᱟ᱾ ᱡᱚᱛᱚ ᱠᱷᱚᱡ ᱢᱮᱱ ᱠᱟᱨᱚᱱ ᱫᱚ ᱟᱵᱚ ᱥᱚᱢᱟᱡᱽ ᱨᱮᱜᱮ ᱢᱮᱱᱟᱜᱼᱟ᱾ ᱦᱮᱸ, ᱦᱮᱸ᱾ ᱟᱵᱚᱣᱟᱜ ᱥᱚᱢᱟᱡᱽ ᱵᱚᱱ ᱠᱮᱴᱮᱡ ᱞᱮᱠᱷᱟᱡ ᱡᱚᱛᱚ ᱱᱚᱣᱟ ᱠᱚ ᱵᱟᱝ ᱦᱩᱭᱩᱜᱼᱟ᱾ ᱠᱮᱴᱮᱡᱚᱜᱼᱟ᱾ ᱦᱮᱸ᱾ ᱱᱚᱣᱟ ᱠᱚ ᱚᱱᱠᱟ ᱵᱟᱠᱚ ᱡᱟᱶᱟᱭ ᱛᱟᱵᱚᱱᱟ ᱥᱮ ᱱᱚᱜᱼᱚ ᱱᱚᱝᱠᱟ ᱵᱚᱞᱮ ᱱᱚᱣᱟ ᱠᱚ ᱢᱤᱫᱴᱮᱡ ᱜᱟᱞᱟᱛ ᱦᱩᱫᱤᱥ ᱱᱩᱠᱩᱣᱟᱜ ᱫᱤᱢᱟᱜᱽ ᱨᱮ ᱪᱟᱞᱟᱜ ᱠᱟᱱ, ᱱᱚᱣᱟ ᱠᱚ ᱪᱟᱵᱟᱜᱼᱟ᱾ ᱟᱫᱚ ᱴᱷᱤᱠ ᱜᱮᱭᱟ, ᱟᱹᱰᱤ ᱟᱭᱢᱟ ᱜᱷᱟᱹᱲᱤᱡ ᱞᱟᱝ ᱜᱟᱞᱢᱟᱨᱟᱣ ᱠᱮᱫᱟ᱾ ᱟᱨ ᱱᱚᱣᱟ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾